ᱟᱨ ᱵᱟᱦᱟ ᱨᱮ ᱵᱟᱦᱟ ᱵᱚᱸᱜᱟᱜ ᱢᱟ, ᱯᱷᱟᱹᱜᱩᱱ ᱪᱟᱸᱫᱚ ᱢᱩᱞᱩᱜ ᱞᱮᱱᱠᱷᱟᱱ ᱜᱮ ᱵᱟᱦᱟ ᱵᱚᱱ ᱵᱚᱸᱜᱟᱜᱼᱟ᱾ ᱯᱷᱟᱹᱜᱩᱱ ᱨᱮᱱᱟᱜ ᱠᱩᱱᱟᱹᱢᱤ ᱦᱩᱭᱩᱜ ᱠᱟᱱᱟ ᱵᱟᱦᱟ ᱨᱮᱱᱟᱜ ᱢᱩᱞ ᱡᱳᱜᱽ ᱠᱟᱱᱟ᱾ ᱱᱩᱭ ᱜᱮ ᱪᱟᱸᱫᱚ ᱜᱮ ᱵᱟᱦᱟ ᱠᱟᱱᱟᱭ᱾ ᱛᱟᱦᱞᱮ ᱩᱱᱤ ᱟᱵᱚ ᱛᱤᱱ ᱫᱤᱱ ᱩᱱᱤ ᱪᱟᱸᱫᱚᱭ ᱛᱟᱦᱮᱱᱟ, ᱩᱱ ᱫᱤᱱ ᱵᱚᱱ ᱵᱟᱦᱟᱜᱼᱟ᱾ ᱛᱚᱵᱮ ᱩᱱᱤ ᱵᱟᱦᱟ ᱫᱚ ᱢᱤᱫᱴᱟᱝ ᱵᱟᱦᱟ ᱡᱮ ᱦᱤᱞᱳᱜ ᱠᱷᱚᱱᱟᱜ ᱵᱷᱩᱴᱩᱜ ᱮᱦᱚᱵ ᱮᱱᱟ, ᱯᱷᱟᱹᱜᱩᱱ ᱨᱮᱱ ᱪᱟᱸᱫᱚᱭ ᱢᱩᱞᱩᱜ ᱮᱱ ᱠᱷᱟᱱ ᱜᱮ ᱵᱟᱦᱟᱭ ᱵᱷᱩᱴᱩᱜ ᱮᱱᱟ᱾ ᱵᱷᱩᱴᱩᱜ ᱵᱟᱦᱟ ᱫᱚ ᱵᱟᱵᱚᱱ ᱵᱟᱦᱟᱭᱟ, ᱥᱟᱲ ᱵᱟᱦᱟ ᱜᱮᱵᱚᱱ ᱵᱟᱦᱟᱭᱟ᱾ ᱛᱟᱦᱞᱮ ᱥᱟᱲ ᱵᱟᱦᱟ ᱵᱚᱱ ᱛᱤᱱ ᱥᱟᱲᱚᱜᱼᱟ? ᱠᱩᱱᱟᱹᱢᱤ ᱠᱷᱟᱱ ᱜᱮ ᱥᱟᱲᱚᱜᱼᱟ᱾ ᱚᱱᱟ ᱜᱮ ᱦᱩᱭᱩᱜ ᱠᱟᱱᱟ ᱢᱩᱞ ᱡᱳᱜᱽ ᱠᱟᱱᱟ᱾ ᱟᱵᱟᱨ ᱵᱟᱹᱭ ᱵᱟᱹᱭ ᱛᱮ ᱩᱱᱤ ᱪᱟᱸᱫᱚ ᱦᱟᱹᱥᱩᱨ ᱠᱟᱛᱮ ᱢᱚᱥᱚᱫᱟ ᱟᱨ ᱵᱟᱦᱟ ᱵᱟᱹᱭ ᱵᱟᱹᱭ ᱛᱮ ᱫᱟᱨᱮ ᱠᱷᱚᱱᱟᱜ ᱢᱚᱥᱚᱫ ᱠᱟᱛᱮ ᱧᱩᱨᱩᱜᱼᱟ᱾ ᱪᱟᱸᱫᱚᱭ ᱚᱢᱟᱵᱟᱹᱥᱭᱟᱹ ᱠᱷᱟᱱ ᱜᱮ ᱵᱟᱵᱚᱱ ᱵᱟᱦᱟᱜᱼᱟ᱾ ᱪᱮᱫᱟᱜ? ᱡᱮ ᱵᱟᱦᱟ ᱧᱩᱨ ᱟᱠᱟᱱᱟ, ᱚᱱᱟ ᱵᱟᱦᱟ ᱵᱟᱵᱚᱱ ᱵᱟᱦᱟᱭᱟ᱾ ᱛᱟᱦᱞᱮ ᱨᱚᱞ ᱵᱩᱨᱩ ᱨᱮ ᱨᱚᱞ ᱡᱚᱭᱮᱱ, ᱥᱟᱹᱨᱤ ᱞᱚ ᱨᱤᱞᱚ ᱡᱟ ᱜᱚᱸᱥᱟᱭ ᱠᱩᱱᱟᱹᱢ ᱡᱚᱛᱟᱣᱮᱱ᱾ ᱩᱱᱤ ᱠᱩᱱᱟᱹᱢ ᱞᱮᱱᱠᱷᱟᱱ ᱜᱮ ᱚᱱᱟ ᱵᱚᱱ ᱵᱟᱦᱟᱭᱟᱵᱚᱱ᱾ ᱛᱟᱦᱞᱮ ᱩᱱ ᱵᱚᱱ ᱵᱟᱦᱟᱜᱼᱟ᱾ ᱪᱟᱹᱛ ᱵᱚᱸᱜᱟ ᱫᱚ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜ ᱠᱷᱟᱹᱛᱤᱨ ᱛᱮ ᱟᱵᱚᱣᱟᱜ ᱠᱳᱱᱳ ᱥᱩᱵᱷᱚ ᱠᱟᱹᱢᱤ ᱵᱟᱝ ᱦᱩᱭᱩᱜᱼᱟ, ᱵᱟᱵᱚᱱ ᱵᱟᱯᱞᱟᱜᱼᱟ, ᱵᱟᱵᱚᱱ ᱪᱷᱟᱹᱴᱭᱟᱹᱨᱚᱜᱼᱟ, ᱠᱟᱹᱢᱤ ᱵᱟᱹᱱᱩᱜᱼᱟ᱾ ᱵᱟᱹᱭᱥᱟᱹᱠᱷ ᱵᱚᱸᱜᱟ ᱨᱮ ᱢᱟᱜ ᱢᱚᱬᱮᱭᱟᱵᱚᱱ᱾ ᱡᱷᱮᱸᱴ ᱵᱚᱸᱜᱟ ᱨᱮ ᱮᱨᱚᱜ ᱥᱤᱢ ᱵᱚᱱ ᱵᱚᱸᱜᱟᱭᱟ᱾ ᱠᱨᱤᱥᱤ ᱠᱮᱱᱫᱨᱤᱠ ᱵᱮᱵᱚᱥᱛᱷᱟ ᱛᱟᱵᱚᱱ, ᱡᱟᱦᱟᱸ ᱠᱨᱤᱥᱤ ᱨᱮᱱᱟᱜ ᱡᱟ ᱵᱮᱵᱚᱥᱛᱷᱟ ᱦᱮᱡ ᱠᱟᱱ ᱫᱚ ᱟᱵᱚ ᱴᱷᱮᱱ ᱠᱷᱚᱱ ᱵᱤᱥᱥᱚ ᱫᱚᱨᱵᱟᱨ ᱨᱮ ᱥᱮᱱ ᱠᱟᱱᱟ᱾ ᱠᱨᱤᱥᱤ ᱚᱠᱚᱭ ᱥᱮᱬᱟᱭᱮᱫ ᱵᱚᱱᱟ? ᱞᱤᱴᱟᱹᱭ ᱥᱮᱬᱟᱭᱮᱫ ᱵᱚᱱᱟ᱾ ᱚᱠᱚᱭ ᱪᱤᱠᱟᱹᱛᱮ ᱥᱮᱬᱟᱭᱮᱫ ᱵᱚᱱᱟ? ᱢᱚᱬᱮ ᱠᱚ ᱛᱩᱨᱩᱭ ᱠᱚ ᱥᱮᱬᱟᱭᱮᱫ ᱠᱚᱣᱟ, ᱯᱤᱞᱪᱩ ᱨᱮᱱ ᱯᱳᱭᱞᱳ ᱦᱚᱯᱚᱱᱮ ᱥᱮᱬᱟᱭᱮᱫ ᱠᱚᱣᱟ᱾ ᱛᱟᱦᱞᱮ ᱚᱸᱰᱮ ᱛᱟᱨ ᱡᱚᱠᱷᱚᱱ ᱮᱨ ᱚᱢᱚᱱ ᱮᱱᱟ, ᱟᱵᱚ ᱟᱥᱟᱲ ᱨᱮ ᱟᱥᱟᱲᱤᱭᱟᱹ ᱵᱚᱱ ᱵᱚᱸᱜᱟᱭᱟ, ᱦᱩᱲᱩ ᱨᱚᱦᱚᱭ ᱵᱚᱱ ᱟᱬᱜᱚᱱᱟ᱾ ᱟᱵᱚ ᱦᱩᱲᱩ ᱦᱟᱹᱨᱭᱟᱹᱲ ᱮᱱᱟ, ᱦᱟᱹᱨᱭᱟᱹᱲ ᱥᱤᱢ ᱵᱚᱱ ᱵᱚᱸᱜᱟᱭᱟ, ᱦᱩᱲᱩ ᱦᱮᱲᱦᱮᱫ ᱵᱚᱱ ᱟᱬᱜᱚᱭᱮᱱᱟ᱾ ᱵᱷᱟᱫᱚᱨ ᱨᱮ ᱟᱵᱚ ᱵᱚᱸᱜᱟ ᱵᱩᱨᱩ ᱵᱟᱹᱱᱩᱜᱼᱟ, ᱵᱷᱟᱫᱚᱨ ᱨᱮ ᱟᱵᱚᱣᱟᱜ ᱚᱠᱟ ᱠᱟᱹᱢᱤ ᱵᱟᱹᱱᱩᱜ ᱛᱟᱵᱚᱱᱟ᱾ ᱫᱟᱸᱥᱟᱭ ᱨᱮ, ᱫᱟᱸᱥᱟᱭ ᱵᱚᱞᱚᱭᱮᱱᱟ, ᱟᱵᱚ ᱫᱟᱸᱥᱟᱭ ᱵᱚᱱ ᱫᱟᱬᱟᱱᱟᱵᱚᱱ, ᱴᱷᱟᱹᱠᱩᱨ ᱨᱮᱱᱟᱜ ᱥᱟᱸᱫᱮᱥ ᱵᱚᱱ ᱟᱥᱚᱱᱟ ᱢᱚᱧᱪᱚᱯᱩᱨᱤ ᱨᱮ, ᱩᱱᱤ ᱛᱮᱵᱚᱱ ᱫᱩᱜ ᱞᱮᱱᱟ, ᱚᱱᱟ ᱠᱟᱛᱷᱟ ᱪᱟᱞᱟᱜ ᱠᱟᱱᱟ᱾ ᱥᱚᱨᱦᱟᱭ ᱨᱮᱱᱟᱜ ᱜᱚᱴ ᱨᱮᱵᱚᱱ ᱵᱚᱸᱜᱟᱭᱟ, ᱟᱹᱛᱩ ᱨᱮ ᱜᱚᱴ ᱴᱟᱺᱰᱤ ᱠᱷᱚᱱᱟᱜ ᱥᱚᱨᱦᱟᱭ ᱦᱟᱴᱟᱜ ᱛᱮ ᱦᱩᱲᱩ ᱟᱹᱜᱩ ᱠᱟᱛᱮ ᱟᱹᱛᱩ ᱨᱮᱵᱚᱱ ᱥᱚᱨᱦᱟᱭᱚᱜᱼᱟ᱾ ᱡᱟᱦᱟᱸ ᱨᱮ ᱜᱚᱴ ᱵᱚᱸᱜᱟ ᱵᱟᱝ ᱦᱩᱭ ᱞᱮᱱᱟ, ᱟᱹᱛᱩ ᱨᱮᱱᱟᱜ ᱥᱚᱨᱦᱟᱭ ᱨᱮᱱᱟᱜ ᱢᱟᱱᱮ ᱜᱮ ᱵᱟᱝ ᱦᱩᱭ ᱞᱮᱱᱟ᱾ ᱛᱟᱦᱞᱮ ᱟᱸᱜᱷᱟᱲ ᱵᱚᱸᱜᱟ ᱦᱮᱡ, ᱥᱚᱨᱦᱟᱭ ᱟᱸᱜᱷᱟᱲ ᱪᱟᱞᱟᱣ ᱮᱱᱟ, ᱤᱨᱚᱜ ᱥᱤᱢ ᱵᱚᱱ ᱵᱚᱸᱜᱟᱭᱟ ᱥᱮ ᱡᱟᱱᱛᱷᱟᱲ ᱵᱚᱱ ᱵᱚᱸᱜᱟᱭᱟ, ᱦᱩᱲᱩ ᱤᱨ ᱵᱚᱱ ᱟᱬᱜᱚᱱᱟ᱾ ᱱᱚᱜᱼᱚᱭ ᱛᱟᱵᱚᱱ ᱟᱵᱚᱣᱟᱜ ᱫᱚ ᱯᱷᱤᱞᱳᱡᱚᱯᱷᱤ᱾ ᱟᱵᱚ ᱡᱟᱦᱟᱸ ᱪᱟᱸᱫᱳ ᱨᱮᱵᱚᱱ ᱵᱚᱸᱜᱟ ᱵᱩᱨᱩ ᱦᱮᱱᱟᱜ ᱛᱟᱵᱚᱱ, ᱚᱸᱰᱮ ᱜᱮ ᱟᱵᱚ ᱱᱚᱣᱟ ᱫᱷᱚᱨᱚᱢ ᱨᱮᱱᱟᱜ ᱟᱵᱚ ᱵᱟᱦᱟ ᱥᱮ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱥᱟᱹᱜᱩᱱ ᱠᱟᱹᱢᱤ ᱠᱚ ᱢᱮᱱᱟᱜ ᱛᱟᱵᱚᱱᱟ᱾ ᱛᱟᱦᱞᱮ ᱱᱚᱜᱼᱚᱭ ᱱᱚᱣᱟ ᱱᱤᱭᱟᱹ ᱟᱵᱚ ᱥᱟᱢᱚᱜᱽᱨᱤᱠ ᱵᱮᱵᱚᱥᱛᱷᱟ ᱛᱟᱵᱚᱱ᱾